ᱜᱚᱢᱠᱮ, ᱱᱚᱰᱮ ᱦᱟᱸᱜ ᱢᱮᱱ ᱯᱚᱭᱮᱱᱴ ᱨᱮ ᱦᱟᱸᱜ ᱵᱟᱹᱭ ᱵᱟᱹᱭ ᱛᱤᱧ ᱦᱮᱡ ᱤᱫᱤᱜ ᱠᱟᱱᱟ, ᱡᱟᱦᱟᱸ ᱫᱚ ᱟᱵᱚ ᱠᱚᱱᱴᱨᱳᱵᱷᱟᱨᱥᱤ ᱞᱮᱠᱟ ᱦᱚᱸ ᱦᱤᱡᱩᱜᱼᱟ ᱟᱨ ᱟᱸᱫᱷᱟ ᱯᱟᱹᱛᱭᱟᱹᱣ ᱞᱮᱠᱟᱱᱟᱜ ᱠᱟᱛᱷᱟ ᱨᱮᱦᱚᱸ ᱦᱤᱡᱩᱜᱼᱟ᱾ ᱱᱚᱣᱟ ᱠᱟᱛᱷᱟ ᱟᱵᱚ ᱥᱚᱫᱚᱨ ᱫᱚᱨᱠᱟᱨ ᱠᱟᱱᱟ ᱱᱤᱛᱚᱜᱟᱜ ᱡᱮᱱᱟᱨᱮᱥᱚᱱ ᱨᱮ᱾ ᱱᱤᱛᱚᱜ ᱵᱟᱥᱛᱚᱵ ᱠᱟᱛᱷᱟ ᱢᱮᱢᱮᱱ ᱥᱟᱱᱟᱭᱤᱧ ᱠᱟᱱᱟ ᱡᱮ ᱥᱟᱹᱨᱤᱜᱮ ᱡᱟᱦᱟᱸ ᱵᱚᱸᱜᱟ ᱵᱚᱱ ᱢᱮᱱᱟ, ᱵᱚᱸᱜᱟ ᱫᱚᱠᱚ ᱚᱠᱚᱭ ᱠᱟᱱᱟ? ᱵᱚᱸᱜᱟ ᱫᱚᱠᱚ ᱪᱮᱫ ᱞᱮᱠᱟᱱᱟ? ᱵᱚᱸᱜᱟ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱟᱨ ᱱᱩᱠᱩ ᱡᱟᱦᱟᱸ ᱨᱩᱢ ᱵᱚᱸᱜᱟ ᱠᱚ ᱫᱟᱸᱥᱟᱭ ᱠᱚᱨᱮ ᱠᱚ ᱩᱰᱩᱠᱚᱜᱼᱟ, ᱱᱩᱠᱩ ᱫᱚᱠᱚ ᱚᱠᱚᱭ ᱠᱟᱱᱟ? ᱵᱟᱦᱟ ᱠᱚᱨᱮ ᱠᱚ ᱩᱰᱩᱠᱚᱜᱼᱟ, ᱱᱩᱠᱩ ᱫᱚᱠᱚ ᱚᱠᱚᱭ ᱠᱟᱱᱟ? ᱦᱮᱸ, ᱱᱚᱣᱟ ᱡᱮᱜᱮᱛ ᱡᱟᱠᱟᱛ ᱥᱮ ᱡᱮᱜᱮᱛ ᱥᱤᱨᱡᱚᱱᱯᱩᱨᱤ ᱨᱮ ᱪᱮᱫ ᱡᱮ ᱢᱮᱱᱟᱜᱼᱟ ᱟᱨ ᱪᱮᱫ ᱡᱮ ᱵᱟᱹᱱᱩᱜᱼᱟ, ᱱᱚᱣᱟ ᱮᱠᱷᱚᱱ ᱚᱱᱟᱵᱤᱥᱠᱨᱤᱛᱚ ᱜᱮ ᱢᱮᱱᱟᱜᱼᱟ᱾ ᱯᱨᱚᱛᱤᱫᱤᱱ ᱱᱟᱣᱟ ᱱᱟᱣᱟ ᱠᱟᱛᱮᱫ ᱤᱱᱵᱷᱮᱱᱥᱚᱱ ᱦᱩᱭᱩᱜ ᱠᱟᱱᱟ᱾ ᱰᱤᱥᱠᱚᱵᱷᱟᱨ ᱫᱚ ᱦᱚᱲ ᱫᱚ ᱵᱟᱠᱚ ᱠᱚᱨᱟᱣ ᱫᱟᱲᱮᱭᱟᱜᱼᱟ, ᱡᱮ ᱱᱟᱣᱟ ᱠᱟᱛᱮᱫ ᱡᱟᱦᱟᱸ ᱢᱮᱱᱟᱜᱼᱟ, ᱚᱱᱟ ᱵᱟᱝ ᱵᱟᱲᱟᱭ ᱡᱤᱱᱤᱥ ᱜᱮ ᱟᱵᱤᱥᱠᱟᱨ ᱫᱟᱠᱚ᱾ ᱪᱮᱫ ᱡᱮ ᱢᱮᱱᱟᱜᱼᱟ, ᱪᱮᱫ ᱵᱟᱹᱱᱩᱜᱼᱟ, ᱟᱵᱚ ᱦᱚᱴᱟᱛ ᱵᱟᱵᱚᱱ ᱞᱟᱹᱭ ᱫᱟᱲᱮᱭᱟᱜᱼᱟ᱾ ᱛᱚᱵᱮ ᱠᱟᱛᱷᱟ ᱦᱩᱭᱩᱜ ᱠᱟᱱᱟ, ᱟᱵᱚ ᱫᱟᱸᱥᱟᱭ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ, ᱟᱵᱚᱣᱟᱜ ᱵᱟᱦᱟ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ ᱟᱵᱚᱣᱟᱜ ᱥᱚᱢᱟᱡᱽ ᱵᱮᱵᱚᱥᱛᱷᱟ ᱟᱹᱛᱤᱧ ᱠᱟᱱᱟ᱾ ᱱᱚᱣᱟ ᱫᱚ ᱮᱠᱮᱱ ᱯᱟᱹᱛᱭᱟᱹᱣ ᱨᱮᱱᱟᱜ ᱯᱟᱹᱛᱭᱟᱹᱣ ᱫᱚ ᱵᱟᱝ ᱠᱟᱱᱟ᱾ ᱫᱟᱸᱥᱟᱭ ᱨᱮ ᱡᱚᱠᱷᱚᱱ ᱫᱟᱸᱥᱟᱭ ᱠᱚ ᱮᱱᱮᱡ ᱟᱠᱚ, ᱱᱚᱣᱟ ᱠᱚ ᱥᱚᱝᱠᱤᱨᱛᱚᱱᱟ, ᱪᱮᱫ ᱠᱚ ᱥᱚᱝᱠᱤᱨᱛᱚᱱᱟ, ᱪᱮᱫ ᱠᱚ ᱟᱨᱟᱫᱷᱚᱱᱟ, ᱴᱷᱟᱹᱠᱩᱨᱟᱜ ᱠᱚ ᱜᱟᱦᱟᱣᱟ, ᱥᱮᱨᱮᱧ ᱟᱠᱚ᱾ ᱱᱚᱜᱼᱚ ᱱᱚᱣᱟ ᱥᱮᱨᱮᱧ ᱛᱟᱞᱟᱨᱮ ᱡᱮ ᱛᱳᱢᱟᱨ ᱚᱠᱚᱭ ᱠᱚᱠᱚ ᱪᱤᱭᱟᱹ ᱞᱮᱫᱮ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱚᱠᱚᱭ ᱠᱚᱠᱚ ᱥᱩᱛᱟᱹᱢ ᱞᱮᱫᱮ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱢᱚᱬᱮ ᱠᱚᱠᱚ ᱪᱤᱭᱟᱹ ᱞᱮᱫᱮ ᱞᱩᱜᱩ ᱵᱩᱨᱩ ᱞᱩᱜᱩ ᱞᱩᱢᱟᱹᱝ ᱫᱚ ᱦᱳ, ᱛᱩᱨᱩᱭ ᱠᱚᱠᱚ ᱥᱩᱛᱟᱹᱢ ᱞᱮᱫᱮ ᱞᱩᱜᱩ ᱵᱩᱨᱩ ᱞᱩᱜᱩ ᱞᱩᱢᱟᱹᱝ ᱫᱚ ᱦᱳ᱾ ᱛᱟᱦᱚᱞᱮ ᱱᱚᱜᱼᱚᱭ ᱡᱮ ᱢᱤᱫᱴᱟᱝ ᱚᱱᱟ ᱟᱵᱚ ᱴᱷᱟᱹᱠᱩᱨᱟᱜ ᱚᱨᱫᱷᱚᱱᱟ ᱪᱮᱫ ᱠᱟᱱᱟ? ᱢᱚᱬᱮ ᱠᱚᱠᱚ ᱪᱤᱭᱟᱹ ᱞᱮᱫᱮᱭᱟ᱾ ᱢᱮᱱᱠᱷᱟᱱ ᱡᱤᱣᱤ ᱨᱮᱱᱟᱜ ᱨᱟᱹᱲ ᱫᱚ ᱚᱠᱚᱭ ᱴᱷᱮᱱ ᱦᱮᱡ ᱞᱮᱱᱟ? ᱢᱚᱬᱮ ᱠᱚᱣᱟᱜ ᱦᱚᱲᱢᱚ ᱨᱮ ᱦᱮᱡ ᱞᱮᱱᱟ᱾ ᱚᱠᱚᱭ ᱠᱚ ᱥᱩᱛᱟᱹᱢ ᱞᱮᱫᱮᱭᱟ? ᱚᱠᱚᱭ ᱴᱷᱮᱱᱮ ᱥᱩᱛᱟᱹᱢ ᱞᱮᱱᱟ ᱱᱩᱭ ᱞᱩᱜᱩ ᱞᱩᱢᱟᱹᱝ? ᱛᱩᱨᱩᱭ ᱠᱚᱴᱷᱮᱱ᱾ ᱛᱩᱨᱩᱭ ᱠᱚ ᱚᱠᱚᱭ ᱠᱟᱱᱟ ᱠᱚ? ᱢᱚᱬᱮ ᱠᱚᱨᱮᱱ ᱱᱩᱠᱩ ᱫᱚ ᱵᱟᱹᱦᱩ ᱠᱟᱱᱟ ᱠᱚ᱾ ᱛᱟᱦᱚᱞᱮ ᱱᱩᱠᱩᱣᱟᱜ ᱠᱩᱠᱷᱤ ᱨᱮ ᱠᱟᱛᱮ ᱱᱚᱣᱟ ᱠᱟᱛᱷᱟ ᱦᱮᱡ ᱞᱮᱱᱟ᱾ ᱱᱚᱜᱼᱚ ᱱᱚᱝᱠᱟᱱ ᱥᱚᱝᱠᱤᱨᱛᱚᱱ ᱨᱮ ᱥᱮ ᱱᱚᱣᱟ ᱟᱨᱚ ᱢᱮᱱᱟᱜᱼᱟ ᱡᱮ ᱛᱳᱢᱟᱨ ᱚᱠᱚᱭ ᱜᱩᱨᱩ ᱩᱨᱟᱹᱞ ᱛᱮ ᱯᱩᱦᱩ ᱫᱚᱠᱚ ᱟᱬᱜᱚᱭᱮᱱ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱦᱮᱸ ᱥᱮ, ᱫᱷᱚᱨᱚᱢ ᱜᱩᱨᱩ ᱩᱨᱟᱹᱞ ᱛᱮ ᱯᱩᱦᱩ ᱫᱚᱠᱚ ᱟᱬᱜᱚᱭᱮᱱ, ᱫᱷᱚᱨᱚᱢ ᱪᱮᱞᱟ ᱵᱟᱦᱮᱨ ᱛᱮ, ᱱᱚᱝᱠᱟ ᱫᱚᱢᱮ ᱥᱮᱨᱮᱧ ᱢᱮᱱᱟᱜᱼᱟ, ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱛᱟᱦᱚᱞᱮ ᱚᱱᱟ ᱠᱟᱛᱷᱟ ᱱᱚᱣᱟ ᱞᱮᱠᱷᱟᱱ ᱫᱚ ᱦᱚᱲᱟᱜ ᱨᱮ ᱩᱱᱠᱩ ᱠᱚ ᱵᱷᱚᱨᱚᱜ ᱟᱠᱚ, ᱨᱩᱢᱩᱜ ᱟᱠᱚ᱾ ᱨᱩᱢ ᱞᱮᱱᱠᱷᱟᱱ ᱱᱩᱠᱩ ᱠᱚᱛᱚᱠ ᱜᱩᱱᱚ ᱚᱞᱳᱠᱠᱷᱤᱠ ᱠᱟᱹᱢᱤ ᱠᱚ ᱠᱚᱨᱟᱣᱟ᱾ ᱡᱮᱢᱚᱱ ᱪᱮᱫ ᱠᱚ ᱪᱤᱠᱟᱹᱭᱟ? ᱪᱮᱛᱟᱱ ᱨᱮ ᱦᱚᱭᱛᱳ ᱡᱟᱦᱟᱸ ᱨᱮ ᱢᱤᱫᱴᱟᱝ ᱦᱚᱛᱚᱫ ᱥᱮ ᱠᱚᱸᱰᱷᱟ ᱡᱚ ᱠᱟᱱᱟ, ᱦᱚᱭᱛᱳ ᱫᱟᱨᱮ ᱢᱮᱱᱟᱜ ᱛᱟᱠᱚ, ᱫᱟᱨᱮ ᱪᱚᱞᱚ ᱞᱟᱛᱟᱨ ᱩᱱᱠᱩ ᱛᱤ ᱠᱚ ᱛᱷᱟᱹᱭᱟ, ᱟᱛᱟᱝ ᱟᱠᱚ, ᱚᱱᱟ ᱟᱬᱜᱚᱭᱮᱱᱟ᱾ ᱱᱩᱠᱩ ᱱᱟᱦᱟᱛᱟ ᱠᱚ ᱡᱟᱦᱟᱸ ᱵᱚᱸᱜᱟ ᱨᱮᱱᱟᱜ ᱤᱭᱟᱹ ᱢᱮᱱᱟᱜ ᱫᱚ, ᱴᱷᱮᱠᱟ ᱢᱮᱱᱟᱜ ᱫᱚ, ᱴᱟᱸᱲᱟ ᱢᱮᱱᱟᱜ ᱫᱚ, ᱚᱸᱰᱮ ᱠᱚ ᱫᱚᱦᱚᱭᱟ᱾ ᱱᱩᱠᱩ ᱚᱛ ᱨᱮ ᱱᱩᱠᱩ ᱵᱟᱠᱚ ᱥᱩᱢᱟᱹᱱᱚᱜᱼᱟ᱾ ᱱᱩᱠᱩ ᱡᱟᱦᱟᱸ ᱚᱱᱮ ᱡᱟᱦᱟᱸ ᱥᱟᱸᱴᱟ ᱢᱮᱱᱟᱜᱼᱟ, ᱪᱟᱵᱩᱠ ᱢᱮᱱᱟᱜ ᱫᱚ, ᱡᱟᱦᱟᱸ ᱫᱚ ᱥᱟᱠᱚᱢ ᱠᱚ ᱞᱟᱹᱭ ᱫᱚ, ᱱᱚᱣᱟ ᱡᱟᱦᱟᱸ ᱵᱟᱵᱮᱨ ᱛᱮᱠᱚ ᱜᱟᱜ ᱫᱚ, ᱟᱹᱰᱤ ᱛᱚ ᱡᱟᱹᱲᱤ ᱛᱮᱦᱚᱸ ᱠᱚ ᱜᱟᱜᱟ, ᱵᱟᱠᱷᱟᱱ ᱵᱟᱪᱠᱚᱢ ᱛᱮᱠᱚ ᱜᱟᱜᱟ, ᱚᱱᱟ ᱩᱱᱟᱹᱜ ᱥᱚᱠᱛᱚᱣᱟ, ᱚᱱᱟ ᱫᱟᱞ ᱛᱮᱠᱚ ᱯᱷᱩᱫᱽᱨᱩ ᱪᱟᱵᱟᱭᱟ, ᱠᱤᱱᱛᱩ ᱦᱚᱲᱢᱚ ᱨᱮ ᱫᱟᱜᱽ ᱵᱟᱝ ᱧᱩᱨᱩᱜ ᱛᱟᱠᱚ, ᱪᱮᱫ ᱦᱚᱸ ᱵᱟᱝ᱾ ᱚᱱᱟ ᱡᱚᱛᱚᱠᱷᱚᱱ ᱵᱟᱭ ᱥᱟᱠᱚᱢᱚᱜᱼᱟ, ᱚᱱᱟ ᱠᱟᱹᱴᱩᱵ ᱩᱫᱩᱜᱟ, ᱱᱚᱰᱮ ᱫᱟᱞ ᱦᱩᱭᱩᱜᱼᱟ, ᱛᱤ ᱩᱫᱩᱜᱟ, ᱱᱚᱰᱮ ᱫᱟᱞ ᱦᱩᱭᱩᱜᱼᱟ, ᱡᱟᱸᱜᱟᱭ ᱩᱫᱩᱜᱟ, ᱯᱟᱹᱲᱤ ᱱᱚᱰᱮ ᱫᱟᱞ ᱦᱩᱭᱩᱜᱼᱟ᱾ ᱱᱩᱭ ᱚᱸᱰᱮ ᱠᱷᱚᱱᱟᱜ ᱩᱱᱟᱹᱜ ᱫᱟᱞ ᱫᱟᱞ ᱛᱮ ᱢᱤᱫᱴᱟᱝ ᱡᱩᱣᱟᱹᱱ ᱠᱚᱲᱟ ᱪᱷᱟᱲᱟ ᱫᱟᱞ ᱞᱟᱸᱜᱟ ᱩᱛᱟᱹᱨᱚᱜᱼᱟᱭ᱾ ᱱᱩᱠᱩ ᱟᱠᱚ ᱫᱚᱱ ᱠᱟᱛᱮ ᱠᱚ ᱦᱟᱹᱲᱩᱵᱚᱜᱼᱟ ᱩᱱᱤ ᱪᱚᱴ ᱨᱮ, ᱪᱚᱴ ᱨᱮᱠᱚ ᱥᱩᱢᱟᱹᱱᱚᱜᱼᱟ ᱠᱚ᱾ ᱚᱛ ᱨᱮ ᱫᱟᱸᱥᱟᱭ ᱵᱚᱸᱜᱟ ᱵᱟᱠᱚ ᱥᱩᱢᱟᱹᱱᱚᱜᱼᱟ᱾ ᱱᱚᱜᱼᱚ ᱱᱚᱣᱟ ᱡᱮ ᱵᱮᱵᱚᱥᱛᱷᱟ ᱢᱮᱱᱟᱜ ᱫᱚ, ᱱᱚᱣᱟ ᱯᱟᱹᱛᱭᱟᱹᱣ ᱠᱟᱛᱮ ᱜᱮ ᱥᱚᱢᱟᱡᱽ ᱪᱟᱞᱟᱜ ᱠᱟᱱ ᱛᱟᱵᱚᱱᱟ᱾ ᱱᱚᱣᱟ ᱡᱩᱫᱤ ᱵᱚᱱ ᱚᱵᱤᱥᱥᱟᱥᱟ, ᱛᱟᱦᱚᱞᱮ ᱥᱚᱢᱟᱡᱽ ᱪᱮᱫ ᱛᱟᱦᱮᱱᱟ? ᱪᱮᱫ ᱨᱮᱱᱟᱜ ᱥᱚᱢᱟᱡᱽ? ᱡᱚᱛᱚ ᱜᱮᱛᱚ ᱢᱟᱹᱱᱢᱤ᱾ ᱟᱵᱚᱨᱮᱱ ᱡᱟᱦᱟᱸ ᱵᱟᱦᱟ ᱵᱚᱸᱜᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ, ᱡᱷᱚᱛᱚ ᱡᱟᱭᱜᱟ ᱨᱮ ᱵᱟᱠᱚ ᱨᱩᱢᱩᱜᱼᱟ, ᱵᱟᱠᱚ ᱵᱷᱚᱨᱚᱜᱼᱟ᱾ ᱟᱵᱚ ᱡᱚᱠᱷᱚᱱ ᱜᱮ ᱵᱟᱦᱟ ᱠᱟᱹᱢᱤ ᱥᱚᱝᱠᱤᱨᱛᱚᱱ ᱦᱩᱭᱩᱜᱼᱟ, ᱡᱚᱠᱷᱚᱱ ᱜᱮ ᱱᱚᱣᱟ ᱠᱟᱛᱮ ᱦᱤᱡᱩᱜᱼᱟ ᱡᱮ ᱵᱤᱸᱡᱟᱹ ᱱᱚᱱᱚᱞ ᱛᱤᱨᱭᱳ ᱦᱟᱞᱮ ᱡᱟᱰᱟ ᱱᱚᱱᱚᱞ ᱥᱟᱠᱣᱟ, ᱦᱳ ᱚᱠᱚᱭ ᱢᱟᱭ ᱚᱨᱚᱝᱮᱫ, ᱵᱤᱸᱡᱟᱹ ᱱᱚᱱᱚᱞ ᱛᱤᱨᱭᱳ ᱦᱟᱞᱮ ᱡᱟᱰᱟ ᱱᱚᱱᱚᱞ ᱥᱟᱠᱣᱟ, ᱦᱳ ᱢᱟᱨᱟᱝ ᱵᱩᱨᱩᱭ ᱚᱨᱚᱝᱮᱫ, ᱢᱟᱨᱟᱝ ᱫᱮᱣᱟᱭ ᱥᱟᱦᱮᱫ ᱮᱫ, ᱵᱤᱸᱡᱟᱹ ᱱᱚᱱᱚᱞ ᱥᱟᱠᱣᱟ ᱦᱟᱞᱮ, ᱵᱤᱸᱡᱟᱹ ᱱᱚᱱᱚᱞ ᱛᱤᱨᱭᱳ ᱦᱟᱞᱮ ᱡᱟᱰᱟ ᱱᱚᱱᱚᱞ ᱥᱟᱠᱣᱟ᱾ ᱪᱮ ᱜᱤᱱᱤ ᱦᱚᱸ ᱚᱠᱚᱭ ᱢᱟᱭ ᱚᱨᱚᱝᱮᱫ, ᱥᱤᱸᱜᱟᱹᱲ ᱥᱟᱠᱣᱟ, ᱥᱟᱹᱞᱟᱹ ᱥᱟᱠᱣᱟ, ᱜᱤᱱᱤ ᱦᱚᱸ ᱚᱠᱚᱭ ᱢᱟᱭ ᱥᱟᱦᱮᱫ ᱮᱫ ᱚᱱᱚᱞ ᱛᱤᱨᱭᱳ᱾ ᱜᱤᱱᱤ ᱦᱚᱸ ᱢᱟᱨᱟᱝ ᱵᱩᱨᱩᱭ ᱚᱨᱚᱝᱮᱫ, ᱥᱟᱹᱞᱟᱹ ᱥᱟᱠᱣᱟ, ᱜᱤᱱᱤ ᱦᱚᱸ ᱢᱟᱨᱟᱝ ᱫᱮᱣᱟᱭ ᱥᱟᱦᱮᱫ ᱚᱱᱚᱞ᱾ ᱱᱚᱣᱟ ᱨᱮ ᱵᱷᱚᱨ ᱞᱮᱱᱠᱷᱟᱱ ᱢᱟᱹᱱᱢᱤ ᱦᱚᱲᱟᱜ ᱦᱚᱲᱢᱚ ᱨᱮᱱᱟᱜ ᱥᱚᱲᱚ ᱨᱤᱯᱩ ᱠᱷᱩᱞᱟᱹᱜᱼᱟ᱾ ᱪᱮᱫ ᱠᱟᱱᱟ? ᱢᱟᱹᱱᱢᱤ ᱦᱚᱲᱢᱚ ᱜᱮ ᱥᱟᱠᱣᱟ ᱠᱟᱱᱟ᱾ ᱚᱠᱚᱭ ᱚᱨᱚᱝ ᱮᱫᱟ? ᱢᱟᱨᱟᱝ ᱵᱩᱨᱩᱭ ᱚᱨᱚᱝ ᱮᱫᱟ᱾ ᱚᱠᱚᱭ ᱥᱟᱦᱮᱫ ᱮᱫᱟ? ᱫᱷᱚᱨᱚᱢ, ᱢᱟᱨᱟᱝ ᱫᱮᱣᱟ ᱨᱩᱯ ᱨᱮ ᱫᱷᱚᱨᱚᱢᱮ ᱥᱟᱦᱮᱫ ᱮᱫᱟ᱾ ᱛᱚᱵᱮ ᱢᱤᱫᱴᱟᱝ ᱦᱚᱲᱢᱤ ᱥᱮ, ᱱᱚᱣᱟ ᱜᱮ ᱛᱤᱨᱭᱳ ᱠᱟᱱᱟ᱾ ᱱᱚᱣᱟ ᱡᱚᱲ ᱛᱤᱨᱭᱳ ᱨᱮ ᱢᱮᱱᱟᱜᱼᱟ, ᱠᱚᱲᱟ ᱟᱨ ᱠᱩᱲᱤ ᱨᱩᱯ ᱨᱮ᱾ ᱛᱟᱦᱚᱞᱮ ᱵᱟᱵᱟ ᱛᱤᱨᱭᱳ, ᱟᱭᱳ ᱛᱤᱨᱭᱳ ᱡᱳᱲ ᱠᱟᱛᱮ ᱜᱤᱫᱽᱨᱟᱹ ᱠᱚ ᱯᱟᱨᱪᱟᱜ ᱠᱟᱱᱟ᱾ ᱱᱚᱜᱼᱚᱭ ᱡᱮ ᱢᱤᱫᱴᱟᱝ ᱱᱚᱣᱟ ᱠᱚ ᱥᱮᱨᱮᱧ ᱞᱮᱠᱷᱟᱱ, ᱚᱬᱦᱮ ᱞᱮᱠᱷᱟᱱ ᱠᱚ, ᱚᱱᱟ ᱥᱚᱝᱠᱤᱨᱛᱚᱱ ᱞᱮᱠᱷᱟᱱ, ᱠᱩᱲᱤ ᱦᱚᱯᱚᱱ ᱠᱚ ᱮᱱᱮᱡ ᱞᱮᱠᱷᱟᱱ, ᱠᱟᱹᱞ ᱵᱟᱹᱞᱩ ᱞᱮᱠᱷᱟᱱ, ᱟᱵᱚ ᱚᱠᱚᱭ ᱛᱟᱞᱟᱨᱮ ᱡᱮ ᱚᱱᱟ ᱵᱷᱳᱨ ᱦᱤᱡᱩᱜ ᱵᱟᱢ ᱵᱩᱡᱽ ᱫᱟᱲᱮᱭᱟᱜᱼᱟ᱾ ᱤᱧ ᱦᱚᱸ ᱵᱮᱠᱛᱤᱜᱚᱛᱚ ᱵᱷᱟᱵᱽ ᱨᱮ ᱱᱚᱣᱟ ᱡᱟᱦᱮᱨ ᱵᱮᱨᱮᱫ ᱠᱟᱹᱢᱤ ᱨᱤᱧ ᱥᱮᱱ ᱟᱠᱟᱱᱟ᱾ ᱱᱟᱣᱟ ᱱᱟᱣᱟ ᱜᱤᱫᱽᱨᱟᱹ ᱡᱟᱦᱟᱸᱭ ᱠᱚᱫᱚ ᱨᱩᱢᱩᱜ ᱨᱮᱱᱟᱜ ᱵᱷᱚᱨᱚᱜ ᱨᱮᱱᱟᱜ ᱠᱳᱱᱳ ᱵᱮᱯᱟᱨ ᱜᱮ ᱵᱟᱹᱱᱩᱜᱼᱟ, ᱚᱡᱷᱟ ᱫᱩᱲᱩᱵ ᱵᱟᱹᱱᱩᱜ ᱠᱚᱣᱟ, ᱨᱩᱢ ᱯᱟᱹᱨᱠᱟᱹᱣ ᱦᱚᱸ ᱵᱟᱹᱱᱩᱜ ᱠᱚᱣᱟ, ᱡᱮ ᱫᱷᱤᱨᱤ ᱜᱩᱲᱜᱩᱲ ᱟᱹᱪᱩᱨ ᱠᱟᱛᱮ ᱠᱚ ᱵᱷᱚᱨ ᱦᱚᱪᱚ, ᱚᱱᱠᱟᱱ ᱦᱚᱲ ᱵᱟᱹᱱᱩᱜ ᱠᱚᱣᱟ᱾ ᱱᱚᱝᱠᱟ ᱦᱚᱴᱟᱛ ᱜᱮ ᱢᱤᱫᱴᱟᱝ ᱜᱤᱫᱽᱨᱟᱹ ᱦᱚᱲ ᱴᱷᱮᱱ ᱜᱮ ᱵᱷᱚᱨ ᱮᱱᱟ, ᱵᱷᱚᱨᱚᱜ ᱠᱟᱱᱟ ᱠᱚ᱾ ᱵᱷᱚᱨ ᱠᱟᱛᱮ ᱱᱩᱭ ᱪᱮᱫ ᱪᱤᱠᱟᱹᱭᱫᱟ? ᱱᱩᱭ ᱢᱮᱫ ᱡᱟᱹᱯᱤᱫ ᱠᱟᱛᱮ ᱫᱟᱹᱲᱟᱜ ᱠᱟᱱᱟ᱾ ᱱᱩᱭ ᱱᱟᱣᱟ ᱦᱚᱲ ᱠᱟᱱᱟ, ᱠᱤᱱᱛᱩ ᱦᱟᱸᱰᱮᱱᱟᱜ ᱠᱟᱛᱷᱟᱭ ᱞᱟᱹᱭᱫᱟ᱾ ᱡᱟᱦᱮᱨ ᱛᱷᱟᱱᱮ ᱧᱮᱞ ᱮᱫᱟ᱾ ᱟᱫᱚ ᱪᱮᱫ ᱮᱢ ᱠᱟᱛᱮ ᱵᱟᱢ ᱯᱟᱹᱛᱭᱟᱹᱣ, ᱱᱚᱣᱟ ᱯᱟᱹᱛᱭᱟᱹᱣ ᱠᱟᱛᱮ ᱜᱮ ᱥᱚᱢᱟᱡᱽ ᱢᱮᱱᱟᱜᱼᱟ᱾ ᱮᱵᱚᱝ ᱟᱵᱚ ᱮᱠᱢᱟᱛᱨᱚ ᱵᱟᱦᱟ ᱨᱩᱢ ᱵᱚᱸᱜᱟ ᱨᱮ ᱵᱟᱦᱟ ᱵᱚᱸᱜᱟ ᱠᱚ ᱟᱬᱜᱚᱱᱟ᱾ ᱚᱠᱚᱭ ᱠᱚ ᱟᱬᱜᱚᱱᱟ? ᱡᱟᱦᱟᱸᱭ ᱢᱟᱱᱛᱮ ᱵᱟᱠᱚ ᱟᱬᱜᱚᱱᱟ᱾ ᱟᱵᱚ ᱡᱟᱦᱟᱸ ᱵᱚᱸᱜᱟ ᱠᱚ ᱟᱬᱜᱚᱱᱟ, ᱡᱟᱦᱟᱸ ᱡᱟᱦᱮᱨ ᱠᱚ ᱵᱮᱨᱮᱫᱟ, ᱡᱟᱦᱟᱸ ᱠᱚ ᱠᱟᱹᱢᱤᱭᱟ, ᱱᱩᱠᱩ ᱜᱩᱨᱩ ᱠᱚ ᱵᱟᱲᱟᱭ ᱛᱟᱵᱚᱱᱟ᱾ ᱤᱧ ᱦᱚᱸ ᱱᱚᱣᱟ ᱠᱚᱢ ᱵᱮᱥᱤ ᱤᱧᱟᱹᱜ ᱜᱩᱨᱩᱣᱟᱜ ᱤᱭᱟᱹ ᱛᱮ ᱚᱱᱟᱧ ᱧᱟᱢ ᱠᱟᱫᱟ, ᱵᱟᱲᱟᱭᱟᱹᱧ᱾ ᱟᱵᱚᱨᱮᱱ ᱡᱚᱠᱷᱚᱱ ᱜᱮ ᱫᱤᱥᱚᱢ ᱵᱚᱸᱜᱟ ᱠᱚ ᱟᱬᱜᱚᱱᱟ, ᱠᱚᱲᱟ ᱦᱚᱯᱚᱱ ᱨᱮᱠᱚ ᱟᱬᱜᱚᱱᱟ, ᱠᱩᱲᱤ ᱦᱚᱯᱚᱱ ᱥᱟᱫᱚᱢ ᱨᱮ ᱵᱟᱠᱚ ᱟᱬᱜᱚᱱᱟ᱾ ᱡᱚᱠᱷᱚᱱ ᱜᱮ ᱟᱵᱚ ᱫᱤᱥᱚᱢ ᱵᱚᱸᱜᱟ ᱟᱬᱜᱚᱱᱟ, ᱱᱩᱭ ᱥᱟᱯᱟᱵ ᱮ ᱥᱟᱵᱟ, ᱥᱟᱯᱟᱵ ᱨᱮᱢ ᱵᱩᱡᱟ ᱩᱱᱤ ᱫᱚ ᱩᱱᱤ ᱠᱟᱱᱟᱭ᱾ ᱱᱩᱭ ᱟᱬᱜᱚᱱᱟ, ᱱᱩᱭᱟᱜ ᱮᱱᱴᱤ ᱠᱞᱚᱠ ᱣᱟᱭᱤᱡ ᱮ ᱟᱹᱪᱩᱨᱚᱜᱼᱟ᱾ ᱡᱟᱦᱮᱨ ᱛᱷᱟᱱ ᱡᱮ ᱵᱮᱲᱦᱟᱭ, ᱡᱟᱦᱮᱨ ᱛᱷᱟᱱ ᱵᱟᱦᱨᱮ ᱵᱟᱭ ᱪᱟᱞᱟᱜᱼᱟ ᱩᱱᱤ᱾ ᱡᱟᱦᱮᱨ ᱛᱷᱟᱱ ᱴᱷᱟᱹᱠᱩᱨᱟᱜ ᱠᱟᱛᱷᱟ ᱦᱩᱭᱩᱜ ᱛᱮᱜᱮ ᱱᱚᱣᱟ ᱩᱱᱤ ᱚᱱᱟ ᱟᱹᱪᱩᱨᱚᱜᱼᱟ᱾ ᱪᱮᱫ ᱞᱮᱠᱟᱭ ᱟᱹᱪᱩᱨᱚᱜᱼᱟ? ᱡᱟᱦᱟᱸ ᱥᱮᱫ ᱛᱮ ᱱᱟᱦᱮᱞ ᱟᱹᱪᱩᱨᱚᱜᱼᱟ, ᱚᱱᱠᱟᱛᱮ ᱟᱹᱪᱩᱨᱚᱜᱼᱟ᱾ ᱡᱟᱦᱟᱸ ᱞᱮᱠᱟᱛᱮ ᱮᱱᱮᱡ ᱟᱹᱪᱩᱨᱚᱜ ᱠᱟᱱᱟ ᱠᱚ, ᱚᱱᱠᱟᱛᱮ ᱟᱹᱪᱩᱨᱚᱜᱼᱟ᱾ ᱱᱚᱝᱠᱟ ᱫᱚ ᱵᱟᱭ ᱟᱹᱪᱩᱨᱚᱜᱼᱟ᱾ ᱡᱩᱫᱤ ᱩᱞᱴᱟᱹ ᱛᱮ ᱟᱹᱪᱩᱨᱱᱟ, ᱱᱩᱭ ᱥᱤᱢᱮ ᱥᱮᱬᱟ ᱠᱟᱱᱟ, ᱱᱩᱠᱩ ᱵᱚᱸᱜᱟ ᱟᱠᱚ ᱠᱚ ᱥᱟᱵ ᱜᱚᱫᱮᱭᱟ, ᱵᱟᱝ ᱠᱟᱱᱟᱢ, ᱥᱩᱢᱟᱹᱱ ᱜᱚᱫᱮ, ᱥᱚᱸᱜᱮ ᱛᱮ ᱥᱩᱢᱟᱹᱱᱚᱜᱼᱟ᱾ ᱛᱟᱦᱚᱞᱮ ᱱᱚᱜᱼᱚᱭ ᱩᱱᱤ ᱡᱟᱦᱟᱸᱭ ᱵᱟᱹᱲᱤᱡ ᱵᱚᱸᱜᱟ ᱦᱮᱡ ᱞᱮᱱᱠᱷᱟᱱ, ᱚᱱᱟ ᱡᱟᱦᱮᱨ ᱥᱟᱹᱜᱩᱱ ᱴᱷᱤᱞᱤ ᱨᱮᱱᱟᱜ ᱡᱟᱦᱟᱸ ᱱᱟᱭᱠᱮᱭᱟᱜ ᱫᱟᱜ ᱢᱮᱱᱟᱜ ᱫᱚ ᱵᱟᱭ ᱦᱟᱛᱟᱣ ᱫᱟᱲᱮᱭᱟᱜᱼᱟ᱾ ᱛᱟᱦᱚᱞᱮ ᱱᱚᱜᱼᱚ ᱱᱟ ᱱᱩᱱ ᱢᱟᱨᱟᱝ ᱟᱵᱚᱣᱟᱜ ᱥᱚᱢᱟᱡᱽ ᱨᱮᱱᱟᱜ ᱯᱟᱹᱛᱭᱟᱹᱣ ᱫᱚᱦᱚ ᱠᱟᱛᱮ ᱱᱚᱣᱟ ᱪᱮᱛᱟᱱ ᱨᱮ ᱟᱵᱚ ᱥᱚᱢᱟᱡᱽ ᱴᱮᱸᱰᱷᱟᱲ ᱢᱮᱱᱟᱜᱼᱟ, ᱛᱤᱸᱜᱩ ᱢᱮᱱᱟᱜᱼᱟ, ᱱᱩᱱᱟᱹᱜ ᱵᱟᱥᱛᱚᱵ ᱢᱮᱱᱟᱜᱼᱟ᱾ ᱱᱚᱣᱟ ᱥᱮᱨᱮᱧ ᱨᱮᱱᱟᱜ ᱱᱚᱣᱟ ᱠᱟᱛᱷᱟ ᱠᱚ ᱟᱸᱡᱚᱢ ᱥᱟᱶᱛᱮ ᱦᱚᱲ ᱴᱷᱮᱱ ᱱᱩᱱ ᱢᱟᱨᱟᱝ ᱫᱟᱲᱮ ᱦᱤᱡᱩᱜ ᱠᱟᱱᱟ, ᱱᱩᱠᱩ ᱠᱚ ᱞᱟᱹᱭ ᱟᱵᱚᱱ ᱠᱟᱱᱟ, ᱟᱨ ᱟᱵᱚ ᱱᱚᱣᱟ ᱠᱟᱛᱷᱟ ᱵᱚᱱ ᱯᱷᱮᱞᱱᱟᱭᱮᱫᱟ᱾ ᱱᱩᱠᱩ ᱦᱚᱨᱮ ᱠᱨᱤᱥᱱᱚ, ᱦᱚᱨᱮ ᱠᱨᱤᱥᱱᱚ, ᱠᱨᱤᱥᱱᱚ ᱠᱨᱤᱥᱱᱚ, ᱦᱚᱨᱮ ᱦᱚᱨᱮ, ᱦᱚᱨᱮ ᱨᱟᱢ, ᱦᱚᱨᱮ ᱨᱟᱢ, ᱨᱟᱢ ᱨᱟᱢ, ᱦᱚᱨᱮ ᱦᱚᱨᱮ, ᱱᱚᱝᱠᱟ ᱚᱥᱴᱚᱢ ᱯᱨᱚᱦᱚᱨ, ᱫᱟᱫᱚᱥ ᱯᱨᱚᱦᱚᱨ, ᱥᱮ ᱱᱩᱠᱩ ᱪᱚᱛᱩᱨᱫᱚᱥ ᱯᱨᱚᱦᱚᱨ, ᱥᱮ 72 ᱯᱨᱚᱦᱚᱨ, ᱥᱮ 96 ᱯᱨᱚᱦᱚᱨ ᱞᱟᱹᱭ ᱟᱠᱟ ᱜᱮ ᱢᱮᱱᱟᱜᱼᱟ, ᱠᱤᱱᱛᱩ ᱠᱨᱤᱥᱱᱚ ᱠᱳᱱᱳ ᱫᱤᱱ ᱵᱟᱭ ᱦᱮᱡ ᱟᱠᱟᱱᱟ᱾ ᱧᱟᱢ ᱠᱟᱫᱮᱭᱟ ᱠᱚ? ᱵᱟᱠᱚ ᱧᱟᱢ ᱠᱟᱫᱮᱭᱟ᱾ ᱱᱩᱠᱩ ᱞᱟ ᱤᱞᱟᱦᱟ ᱤᱞᱞᱟᱞᱞᱟᱦ ᱞᱟᱹᱭ ᱫᱟᱠᱚ, ᱥᱮᱛᱟᱜ ᱥᱤᱸᱜᱟᱹᱲ ᱛᱮᱜᱮ ᱞᱟᱹᱭᱮᱫ ᱜᱮᱭᱟ ᱠᱚ, ᱢᱤᱫ ᱫᱷᱟᱣ ᱟᱞᱞᱟ ᱥᱚᱸᱜᱮ ᱵᱟᱠᱚ ᱧᱟᱢ, ᱢᱤᱫᱴᱟᱝ ᱠᱟᱛᱷᱟ ᱨᱮᱱᱟᱜ ᱵᱷᱮᱫ ᱵᱟᱠᱚ ᱵᱩᱡᱽ ᱫᱟᱲᱮ ᱠᱟᱫᱟ᱾ ᱟᱨ ᱟᱵᱚ ᱫᱚ ᱱᱩᱱᱟᱹᱜ ᱠᱟᱛᱷᱟ ᱵᱩᱡᱽ ᱠᱟᱛᱮ ᱱᱤᱛᱚᱜ ᱵᱚᱱ ᱛᱚᱧᱪᱚᱠ ᱵᱚᱱ ᱨᱟᱠᱟᱵ ᱮᱫᱟ ᱡᱮ ᱱᱚᱜᱼᱚ ᱱᱟ ᱥᱮᱨᱮᱧ ᱫᱚ, ᱱᱚᱣᱟ ᱫᱚ ᱯᱷᱟᱨᱥ ᱜᱮᱭᱟ᱾ ᱵᱷᱚᱨ ᱵᱚᱸᱜᱟ ᱢᱟᱱᱮ ᱨᱩᱢᱩᱜ ᱵᱩᱞᱩᱜ ᱢᱟᱱᱮ ᱯᱷᱟᱨᱥ ᱜᱮᱭᱟ᱾ ᱠᱟᱛᱷᱟ ᱫᱚ ᱚᱱᱠᱟ ᱫᱚ ᱵᱟᱝ ᱠᱟᱱᱟ᱾ ᱱᱚᱣᱟ ᱪᱮᱛᱟᱱ ᱨᱮ ᱥᱚᱢᱟᱡᱽ ᱛᱤᱸᱜᱩ ᱢᱮᱱᱟᱜᱼᱟ ᱮᱵᱚᱝ ᱱᱚᱣᱟ ᱵᱷᱤᱛᱨᱤ ᱨᱮ ᱵᱚᱞᱚᱱ ᱦᱩᱭᱩᱜᱼᱟ᱾ ᱡᱟᱦᱟᱸᱭ ᱦᱚᱲᱮ ᱵᱷᱚᱨ ᱟᱠᱟᱱᱟ ᱩᱱᱤᱭ ᱵᱩᱡᱟ ᱪᱮᱫ ᱡᱤᱱᱤᱥ ᱠᱟᱱᱟ ᱱᱚᱣᱟ᱾ ᱟᱢ ᱡᱟᱦᱟᱸᱭ ᱦᱚᱲ ᱫᱚ ᱵᱟᱢ ᱵᱩᱡᱽ ᱫᱟᱲᱮᱭᱟᱜᱼᱟ᱾ ᱟᱞᱮ ᱱᱚᱰᱮ ᱡᱚᱠᱷᱚᱱ ᱤᱧ ᱚᱱᱠᱟ ᱡᱟᱦᱮᱨᱤᱧ ᱵᱮᱨᱮᱫ ᱮᱫᱟ, ᱟᱞᱮ ᱥᱚᱝᱠᱤᱨᱛᱚᱱᱟᱞᱮ, ᱱᱚᱣᱟ ᱨᱮ ᱟᱞᱮ ᱚᱬᱦᱮᱭᱟᱞᱮ, ᱚᱬᱦᱮ ᱛᱮ ᱡᱚᱠᱷᱚᱱ ᱢᱤᱫᱴᱟᱝ ᱠᱟᱹᱢᱤ ᱠᱮᱭᱟᱭ, ᱢᱤᱫᱴᱟᱝ ᱨᱤᱡᱟᱨᱵᱷ ᱵᱮᱝᱠ ᱨᱮ ᱠᱟᱹᱢᱤ ᱠᱮᱭᱟᱭ, ᱵᱷᱟᱹᱜᱤ ᱨᱮᱝᱠ ᱨᱮ ᱠᱟᱹᱢᱤᱭᱟᱭ, ᱱᱩᱭ ᱡᱚᱠᱷᱚᱱ ᱱᱚᱝᱠᱟ ᱠᱚ ᱥᱟᱵ ᱠᱮᱫᱮᱭᱟ, ᱚᱱᱟ ᱵᱷᱚᱨ ᱦᱤᱡᱩᱜ ᱠᱟᱱᱟ, ᱱᱩᱭ ᱮᱠᱫᱚᱢ ᱵᱚᱛᱚᱨ ᱛᱮ ᱠᱟᱨᱟᱠᱩᱲᱤ, ᱪᱤᱠᱟᱹᱭᱱᱟᱹᱧ ᱤᱧ ᱫᱚ, ᱵᱟᱭ ᱵᱩᱡᱽ ᱫᱟᱲᱮᱭᱟᱫᱟ᱾ ᱟᱞᱮᱭᱟᱜ ᱱᱚᱣᱟ ᱨᱮ ᱢᱤᱫᱴᱟᱝ ᱟᱞᱮ ᱥᱟᱹᱨᱤ ᱫᱷᱚᱨᱚᱢ ᱵᱟᱹᱭᱥᱤ ᱨᱮᱱ ᱞᱚᱠᱠᱷᱚᱱ ᱥᱚᱨᱮᱱ ᱵᱚᱞᱮ ᱢᱤᱫᱴᱟᱝ ᱠᱚᱲᱟ ᱟᱹᱪᱩᱨᱟᱭ, ᱵᱚᱭᱮᱥ ᱟᱞᱮ ᱵᱚᱭᱮᱥᱤ ᱠᱟᱱ ᱜᱮᱭᱟ᱾ ᱱᱩᱭ ᱚᱱᱠᱟ ᱡᱟᱦᱮᱨ ᱚᱬᱦᱮ ᱨᱮ ᱱᱩᱠᱩ ᱯᱟᱹᱦᱤᱞ ᱵᱚᱸᱜᱟ ᱵᱟᱭ ᱯᱟᱹᱛᱭᱟᱹᱜ ᱠᱟᱱ ᱛᱟᱦᱮᱸᱫ᱾ ᱛᱟᱦᱚᱞᱮ ᱚᱱᱟ ᱡᱟᱦᱮᱨ ᱚᱬᱦᱮ ᱨᱮ ᱚᱱᱠᱟᱛᱮ ᱤᱧ ᱚᱬᱦᱮ ᱠᱟᱹᱫᱟᱹᱧ, ᱟᱨᱮ ᱵᱷᱚᱨ ᱠᱟᱱᱟ, ᱴᱤᱯ ᱴᱚᱯᱮ ᱛᱟᱦᱮᱱᱟ, ᱵᱷᱚᱨ ᱠᱟᱛᱮ ᱥᱟᱠᱚᱢᱮ ᱦᱚᱨᱚᱜ ᱠᱮᱫᱟ, ᱫᱟᱹᱲᱩᱭ ᱫᱤᱯᱤᱞ ᱠᱮᱫᱟ, ᱡᱚᱱᱚᱜ ᱮ ᱥᱟᱵ ᱠᱮᱫᱟ, ᱟᱫᱚ ᱡᱚᱜ ᱠᱮᱫᱟ, ᱤᱭᱟᱹ ᱠᱮᱫᱟᱭ᱾ ᱡᱚᱠᱷᱚᱱ ᱞᱮ ᱥᱩᱢᱟᱹᱱ ᱠᱮᱫᱮᱭᱟ, ᱟᱫᱚ ᱠᱚᱭᱚᱜ ᱮᱫᱟᱭ, ᱞᱟᱹᱭᱫᱟᱭ, "ᱪᱤᱠᱟᱹᱭᱱᱟᱞᱤᱧ?" ᱞᱟᱹᱭ, "ᱪᱤᱠᱟᱹᱭᱱᱟ ᱟᱵᱮᱱ ᱵᱟᱲᱟᱭ ᱵᱮᱱ, ᱵᱟᱝ ᱡᱟᱹᱱᱤᱡ, ᱵᱟᱝ ᱡᱟᱹᱱᱤᱡ, ᱟᱹᱵᱤᱱ ᱟᱭ ᱠᱟᱱᱟ᱾" ᱢᱤᱫᱴᱟᱝ ᱡᱟᱶᱟᱭ ᱦᱩᱭᱩᱜᱼᱟ᱾ ᱢᱟ ᱪᱤᱠᱟᱹᱭᱮᱱᱟ ᱵᱮᱱ? ᱞᱟᱹᱭᱮᱫ ᱫᱚᱵᱮᱱ ᱵᱚᱸᱜᱟ ᱵᱟᱹᱱᱩᱜ ᱠᱚᱣᱟ, ᱪᱤᱠᱟᱹᱭᱮᱱᱟ ᱵᱮᱱ? ᱚᱱᱮ ᱡᱮ ᱩᱱᱤ ᱨᱩᱢᱮ ᱮᱦᱚᱵ ᱠᱟᱫᱟ, ᱚᱱᱟ ᱚᱬᱦᱮ ᱠᱟᱨ ᱥᱮ ᱱᱩᱭᱟᱜ ᱵᱷᱚᱨ ᱦᱤᱡᱩᱜᱼᱟ᱾ ᱱᱚᱜᱼᱚᱭ ᱡᱮ ᱱᱚᱣᱟ ᱵᱮᱯᱟᱨ ᱩᱱᱤ ᱵᱟᱲᱟᱭᱟ ᱱᱚᱣᱟ ᱪᱮᱫ ᱡᱤᱱᱤᱥ ᱠᱟᱱᱟ, ᱵᱚᱞᱮ ᱤᱧ ᱫᱚ ᱱᱚᱣᱟ ᱵᱟᱹᱧ ᱤᱭᱟᱹ ᱫᱟᱲᱮᱭᱟᱜᱼᱟ, ᱱᱚᱣᱟ ᱵᱟᱹᱧ ᱮᱲᱟᱣ ᱫᱟᱲᱮᱭᱟᱜᱼᱟ, ᱤᱧ ᱫᱚ ᱱᱚᱣᱟ ᱪᱟᱞᱟᱜ ᱜᱮ ᱦᱩᱭᱩᱜ ᱛᱤᱧᱟᱹ᱾ ᱤᱧ ᱫᱚ ᱥᱤᱢ ᱯᱚᱴᱚᱢ ᱞᱮᱫᱮ ᱠᱚ ᱚᱲᱟᱜ ᱨᱮ, ᱱᱩᱭ ᱥᱤᱢ ᱩᱛᱠᱟᱹᱣ ᱠᱟᱛᱮ ᱩᱱᱤ ᱵᱟᱨᱦᱮ ᱠᱚ ᱥᱤᱠᱲᱤ ᱠᱷᱩᱞᱟᱹᱣ ᱮᱱᱟ, ᱪᱤᱠᱟᱹᱛᱮ ᱱᱩᱭ ᱟᱨᱚ ᱪᱟᱞᱟᱣ ᱠᱟᱱᱟ᱾ ᱛᱟᱦᱞᱮ ᱱᱚᱜᱼᱚᱭ ᱡᱮ ᱱᱚᱣᱟ ᱵᱮᱯᱟᱨ, ᱱᱚᱣᱟ ᱪᱮᱛᱟᱱ ᱨᱮ ᱟᱵᱚ, ᱤᱧ ᱢᱮᱱᱟᱹᱧ, ᱟᱞᱚᱯᱮ ᱴᱚᱴᱚᱥᱟᱠ ᱛᱟᱵᱚᱱᱟ᱾ ᱦᱳᱭ, ᱱᱚᱰᱮ ᱠᱟᱹᱴᱤᱡ ᱤᱧ ᱡᱩᱴᱤᱭᱟᱜ ᱠᱟᱱᱟ ᱜᱚᱢᱠᱮ᱾ ᱥᱟᱹᱨᱤᱜᱮ ᱡᱟᱦᱟᱸ ᱠᱟᱛᱷᱟ ᱠᱚᱢ ᱞᱟᱹᱭ ᱠᱮᱜᱼᱟ ᱡᱮ ᱮᱴᱟᱜ ᱡᱟᱦᱟᱸ ᱡᱩᱫᱤ ᱦᱤᱱᱫᱩ ᱥᱟᱶᱛᱟ ᱨᱮᱵᱚᱱ ᱧᱮᱞᱟ, ᱜᱚᱱᱮᱥᱟᱜ ᱫᱚ ᱡᱟᱦᱟᱸ ᱦᱟᱹᱛᱤ ᱵᱚᱦᱚᱜ ᱠᱟᱱᱟ, ᱢᱮᱱᱠᱷᱟᱱ ᱩᱱᱠᱩ ᱚᱱᱟ ᱱᱤᱭᱮ ᱦᱟᱸᱜ ᱵᱟᱠᱚ ᱛᱚᱡᱽᱵᱤᱡᱮᱜᱼᱟ᱾ ᱫᱩᱨᱜᱟᱹᱣᱟᱜ ᱡᱟᱦᱟᱸ ᱛᱤᱱᱟᱹᱜ 10ᱴᱤ ᱛᱤ ᱠᱟᱱᱟ, ᱱᱚᱣᱟ ᱤᱫᱤ ᱠᱟᱛᱮᱫ ᱵᱟᱠᱚ ᱜᱷᱟᱱᱴᱟᱭᱮᱜᱼᱟ᱾ ᱢᱮᱱᱠᱷᱟᱱ ᱟᱵᱚ ᱥᱟᱶᱛᱟ ᱨᱮᱱ ᱦᱚᱸ ᱠᱤᱪᱷᱩ ᱜᱟᱱ ᱡᱟᱦᱟᱸ ᱵᱤᱜᱽᱜᱟᱱ ᱪᱮᱛᱟᱱ ᱨᱮ, ᱥᱟᱭᱮᱱᱥ ᱪᱮᱛᱟᱱ ᱨᱮᱠᱚ ᱜᱚᱵᱮᱥᱚᱱᱟᱭᱮᱫ ᱛᱟᱵᱚᱱᱟ, ᱱᱩᱠᱩ ᱠᱚ ᱵᱟᱝᱢᱟ ᱠᱚ ᱢᱮᱱᱮᱫᱼᱟ ᱡᱮ ᱵᱚᱸᱜᱟ ᱵᱟᱹᱱᱩᱜ ᱠᱚᱣᱟ, ᱚᱱᱟ ᱠᱚᱫᱚ ᱵᱮᱠᱟᱨ ᱡᱤᱱᱤᱥ ᱠᱟᱱ ᱛᱟᱵᱚᱱᱟ, ᱟᱸᱫᱷᱟ ᱯᱟᱹᱛᱭᱟᱹᱣ ᱛᱟᱞᱟ ᱞᱮᱠᱟᱱᱟᱜ ᱢᱤᱫᱴᱟᱝ ᱡᱤᱱᱤᱥ ᱠᱟᱱᱟ᱾ ᱱᱚᱣᱟ ᱪᱮᱛᱟᱱ ᱨᱮ ᱪᱮᱫ ᱞᱮᱠᱟᱱ ᱥᱟᱸᱫᱮᱥ ᱮᱢ ᱮᱢᱟ ᱫᱤᱥᱚᱢ ᱦᱚᱲ ᱞᱟᱹᱜᱤᱫ? ᱦᱮᱸ, ᱤᱧ ᱫᱩᱧ ᱢᱮᱱᱟ ᱵᱤᱜᱽᱜᱟᱱ ᱟᱭᱟᱜ ᱰᱟᱦᱟᱨ ᱛᱮ ᱪᱟᱞᱟᱣ ᱦᱚᱪᱚᱱᱮ, ᱫᱷᱚᱨᱚᱢ ᱫᱷᱚᱨᱚᱢ ᱰᱟᱦᱟᱨ ᱛᱮ ᱪᱟᱞᱟᱣ ᱦᱚᱪᱚᱱᱮ᱾ ᱡᱟᱦᱟᱸᱭ ᱵᱤᱜᱽᱜᱟᱱᱤ ᱦᱚᱲ ᱢᱮᱱᱟᱭᱟ, ᱱᱩᱭ ᱦᱚᱸ ᱢᱤᱫᱴᱟᱝ ᱫᱷᱚᱨᱚᱢ ᱨᱮᱱ ᱜᱮ ᱦᱚᱲ ᱠᱟᱱᱟᱭ, ᱵᱤᱫᱷᱚᱨᱚᱢ ᱛᱚ ᱵᱟᱹᱱᱩᱭᱟ ᱩᱱᱤ ᱫᱚ᱾ ᱛᱟᱦᱚᱞᱮ ᱱᱤᱛᱚᱜ ᱵᱤᱜᱽᱜᱟᱱ ᱢᱚᱱᱚᱥᱠᱚ ᱦᱩᱭ ᱠᱟᱛᱮᱫ ᱚᱛᱤ ᱥᱚᱪᱮᱛᱚᱱᱟ ᱩᱫᱩᱜ ᱠᱚᱨᱛᱮ ᱜᱤᱭᱮ ᱟᱵᱚ ᱥᱟᱱᱛᱟᱲ ᱡᱟᱹᱛᱤᱭᱟᱜ ᱟᱵᱚᱣᱟᱜ ᱡᱮ ᱫᱷᱚᱨᱚᱢ ᱯᱟᱹᱛᱭᱟᱹᱣ ᱢᱤᱫ ᱟᱜᱷᱟᱛᱮᱢ ᱮᱢᱟ, ᱢᱩᱪᱟᱹᱫᱟᱢ, ᱱᱚᱣᱟ ᱫᱚ ᱥᱚᱢᱟᱡᱽ ᱨᱮᱱᱟᱜ ᱵᱟᱹᱲᱤᱡᱚᱜᱼᱟ᱾ ᱡᱟᱦᱟᱸ ᱢᱟᱱᱮ ᱵᱟᱹᱲᱤᱡ ᱵᱚᱸᱜᱟ ᱠᱚ ᱢᱮᱱᱟᱜ ᱠᱚᱣᱟ, ᱡᱟᱦᱟᱸ ᱰᱟᱹᱱ ᱧᱩᱛᱩᱢ ᱛᱮ ᱦᱚᱲ ᱠᱚ ᱱᱤᱨᱡᱟᱛᱚᱱᱮᱫ ᱠᱚᱣᱟ, ᱵᱟᱹᱲᱤᱡ ᱚᱨᱥᱚᱝ ᱠᱚ ᱟᱹᱜᱩᱭᱮᱫᱟ, ᱚᱱᱟ ᱪᱮᱛᱟᱱ ᱨᱮ ᱯᱨᱚᱛᱤᱵᱟᱫ ᱫᱚ ᱴᱷᱤᱠ ᱜᱮᱭᱟ, ᱠᱤᱱᱛᱩ ᱢᱤᱫᱴᱟᱝ ᱥᱩᱥᱴᱷᱩ ᱵᱮᱵᱚᱥᱛᱷᱟ, ᱟᱵᱚ ᱡᱩᱫᱤ ᱫᱷᱚᱨᱚᱢ ᱨᱮᱱᱟᱜ ᱱᱚᱣᱟ ᱠᱟᱹᱢᱤ ᱦᱚᱨᱟ ᱨᱮ ᱵᱟᱵᱚᱱ ᱵᱟᱹᱭ ᱞᱮᱱᱟ, ᱛᱟᱦᱚᱞᱮ ᱟᱭᱳ ᱵᱟᱵᱟ ᱡᱚᱢ ᱵᱟᱵᱚᱱ ᱮᱢᱟ ᱠᱤᱱᱟ ᱛᱚ᱾ ᱛᱟᱦᱚᱞᱮ ᱟᱵᱚᱨᱮᱱ ᱢᱤᱫᱴᱟᱝ ᱜᱤᱫᱽᱨᱟᱹ ᱦᱚᱯᱚᱱ ᱵᱟᱭ ᱦᱟᱨᱟᱭᱮᱭᱟ ᱛᱚ᱾ ᱚᱠᱚᱭ ᱞᱟᱹᱜᱤᱫ ᱦᱟᱨᱟᱭᱮ ᱠᱟᱱᱟᱭ? ᱡᱚᱢ ᱵᱟᱭ ᱮᱢᱚᱜᱼᱟ, ᱪᱮᱫ ᱮᱢ ᱦᱟᱨᱟᱭᱟ ᱱᱩᱭ ᱫᱚ? ᱟᱵᱚ ᱱᱩᱱᱟᱹᱜ ᱴᱟᱠᱟ ᱯᱚᱭᱥᱟ, ᱫᱷᱚᱱ ᱫᱚᱣᱞᱚᱛ ᱵᱚᱱ ᱚᱠᱚᱭ ᱞᱟᱹᱜᱤᱫ ᱵᱚᱱ ᱠᱚᱨᱟᱣ ᱮᱫᱟ? ᱜᱤᱫᱟᱹᱨ ᱯᱤᱫᱟᱹᱨ ᱞᱟᱹᱜᱤᱫ᱾ ᱪᱮᱫᱟᱜ ᱟᱵᱚ ᱚᱲᱟᱜ ᱡᱩᱨᱤ ᱵᱚᱱ ᱟᱹᱜᱩᱭᱮ ᱠᱟᱱᱟ? ᱢᱤᱫᱴᱟᱝ ᱚᱲᱟᱜ ᱨᱮ ᱦᱚᱲᱮ ᱛᱟᱦᱮᱸᱭᱮᱱᱟ, ᱩᱱᱤ ᱟᱨ ᱢᱤᱫᱴᱟᱝ ᱚᱲᱟᱜ ᱥᱮᱱ ᱠᱟᱛᱮ ᱢᱟᱹᱞᱤᱠᱚᱜ ᱠᱟᱱᱟ, ᱪᱮᱫᱟᱜ ᱵᱚᱱ ᱟᱹᱜᱩᱭᱮ ᱠᱟᱱᱟ? ᱭᱩ ᱫᱚ ᱮᱴᱟᱜ ᱚᱲᱟᱜ ᱠᱷᱚᱱ ᱦᱮᱡ ᱠᱟᱱᱟ ᱛᱚ᱾ ᱛᱟᱦᱚᱞᱮ ᱱᱤᱭᱟᱹ ᱚᱲᱟᱜ ᱨᱮ ᱦᱮᱡ ᱠᱟᱛᱮ ᱭᱩᱭ ᱢᱟᱹᱞᱤᱠ ᱮᱱᱟ, ᱩᱱᱤ ᱚᱱᱟ ᱵᱟᱛᱟᱣ ᱠᱮᱫᱟ, ᱩᱱᱤ ᱡᱩᱫᱤ ᱫᱷᱚᱨᱚᱢ ᱨᱮᱱᱟᱜ ᱵᱟᱝ ᱛᱟᱦᱮᱱᱟ, ᱩᱱᱤ ᱛᱚ ᱞᱟᱹᱭ ᱵᱚᱱ ᱫᱩᱨ, ᱩᱱᱤ ᱫᱚ ᱵᱟᱨᱥᱤᱧ ᱜᱟᱱ ᱢᱤᱫᱴᱟᱝ ᱡᱳᱵᱚᱱ ᱨᱮᱱᱟᱜ ᱞᱤᱞᱟᱹ ᱠᱷᱮᱞᱟ ᱠᱟᱱᱟ, ᱟᱹᱜᱩ ᱠᱤᱫᱤᱧ, ᱞᱟᱜᱟ ᱠᱤᱫᱤᱧ, ᱥᱚᱢᱟᱡᱽ ᱛᱟᱦᱮᱱᱟ? ᱵᱟᱝ ᱛᱟᱦᱮᱱᱟ᱾ ᱚᱱᱟᱛᱮᱧ ᱢᱮᱱᱟ, ᱵᱤᱜᱽᱜᱟᱱ ᱫᱚ ᱟᱭᱟᱜ ᱡᱟᱭᱜᱟ ᱨᱮ ᱛᱟᱦᱮᱸ ᱦᱚᱪᱚᱱᱮ, ᱫᱷᱚᱨᱚᱢ ᱫᱚ ᱟᱭᱟᱜ ᱡᱟᱭᱜᱟ ᱨᱮ ᱛᱟᱦᱮᱸ ᱦᱚᱪᱚᱱ᱾ ᱟᱵᱚ ᱦᱚᱲ ᱦᱚᱯᱚᱱ ᱚᱛᱤ ᱵᱤᱜᱽᱜᱟᱱ ᱢᱚᱱᱚᱥᱠᱚ ᱠᱚᱨᱛᱮ ᱜᱤᱭᱮ ᱱᱚᱣᱟ ᱟᱵᱚᱣᱟᱜ ᱱᱚᱣᱟ ᱥᱚᱝᱥᱟᱨ ᱥᱚᱢᱟᱡᱽ ᱟᱞᱚᱯᱮ ᱰᱟᱢᱟᱰᱳᱞ ᱛᱟᱵᱚᱱᱟ᱾ ᱱᱚᱜᱼᱚᱭ ᱡᱮ ᱱᱚᱣᱟ ᱵᱤᱜᱽᱜᱟᱱ ᱢᱚᱱᱚᱥᱠᱚ ᱟᱯᱮ ᱯᱮ ᱞᱟᱹᱭᱫᱟ ᱱᱚᱣᱟ ᱠᱟᱛᱷᱟ, ᱛᱟᱦᱚᱞᱮ ᱠᱷᱟᱱ ᱱᱚᱜᱼᱚᱭ ᱡᱮ ᱨᱟᱢ ᱢᱚᱱᱫᱤᱨ ᱦᱩᱭᱱᱟ, ᱩᱱᱠᱩᱣᱟᱜ ᱛᱤᱱᱟᱹᱜ ᱴᱟᱠᱟ ᱠᱚ ᱪᱟᱸᱫᱟ ᱠᱚ ᱮᱢ ᱮᱫᱟ, ᱦᱤᱥᱟᱹᱵ ᱢᱮᱱᱟᱜᱼᱟ? ᱮᱱᱦᱤᱞᱳᱜ ᱦᱤᱥᱟᱹᱵ ᱠᱟᱛᱮ ᱠᱚ ᱞᱟᱹᱭᱟ, ᱢᱤᱫ ᱫᱤᱱ ᱨᱮ 5 ᱠᱳᱴᱤ ᱠᱟᱛᱮ ᱴᱟᱠᱟ ᱰᱳᱱᱮᱥᱚᱱ ᱧᱩᱨᱩᱜ ᱠᱟᱱᱟ᱾ ᱵᱷᱟᱨᱚᱛ ᱨᱮᱱ ᱡᱟᱦᱟᱸᱭ ᱯᱨᱚᱫᱷᱟᱱ ᱢᱚᱱᱛᱨᱤ, ᱱᱩᱭ ᱥᱮᱱ ᱠᱟᱛᱮ ᱚᱱᱟ ᱨᱟᱢ ᱢᱚᱱᱫᱤᱨ ᱴᱷᱮᱱ ᱟᱡ ᱤᱭᱟᱹᱭᱮᱫᱟᱭ, ᱩᱱᱫᱚ ᱵᱤᱜᱽᱜᱟᱱ ᱚᱠᱟᱭᱮᱱᱟ ᱯᱮ? ᱱᱚᱣᱟ ᱡᱮ ᱱᱩᱱᱟᱹᱜ ᱢᱚᱥᱡᱤᱫ ᱢᱚᱱᱫᱤᱨ ᱦᱩᱭᱩᱜ ᱠᱟᱱᱟ, ᱢᱚᱱᱫᱤᱨ ᱞᱟᱹᱜᱤᱫ ᱢᱚᱥᱡᱤᱫ ᱱᱚᱣᱟ ᱤᱭᱟᱹ ᱦᱩᱭᱩᱜ ᱠᱟᱱᱟ, ᱩᱱᱟᱹᱜ ᱚᱱᱛᱮ ᱠᱚ ᱫᱟᱱ ᱫᱟᱠᱚ᱾ ᱛᱚᱵᱮ ᱢᱤᱫᱴᱟᱝ ᱠᱟᱛᱷᱟ ᱵᱟᱲᱟᱭ ᱠᱟᱜ ᱫᱚᱨᱠᱟᱨᱚᱜ ᱠᱟᱱᱟ, ᱟᱵᱚ ᱫᱚ ᱱᱚᱣᱟ ᱢᱳᱨ ᱥᱟᱭᱮᱱᱴᱤᱯᱷᱤᱠ ᱱᱚᱣᱟ ᱠᱟᱱᱟ, ᱟᱵᱚᱣᱟᱜ ᱢᱤᱛᱷᱳᱞᱚᱡᱤ ᱞᱮᱠᱟᱛᱮ, ᱟᱵᱚᱣᱟᱜ ᱫᱷᱚᱨᱢᱚ ᱜᱨᱚᱱᱛᱷᱚ ᱥᱮ ᱟᱵᱚᱣᱟᱜ ᱡᱚᱢᱥᱤᱢ ᱵᱤᱱᱛᱤ ᱞᱮᱠᱟᱛᱮ ᱫᱟᱨᱮ ᱨᱩᱯ ᱨᱮ ᱥᱟᱱᱟᱢ ᱵᱚᱸᱜᱟ ᱠᱚ ᱨᱚᱦᱚᱭ ᱢᱮᱱᱟᱜ ᱠᱚᱣᱟ᱾ ᱱᱩᱠᱩ ᱫᱟᱦᱚᱨ ᱫᱟᱨᱮ ᱜᱮ ᱟᱵᱚ ᱡᱚᱦᱟᱨ ᱠᱟᱛᱮ ᱵᱚᱱ ᱫᱮᱡᱚᱜᱼᱟ ᱟᱨ ᱡᱚᱦᱟᱨ ᱠᱟᱛᱮ ᱫᱟᱨᱮ ᱟᱬᱜᱚ ᱠᱟᱛᱮ ᱵᱚᱱ ᱡᱚᱦᱟᱨᱟᱜᱼᱟ᱾ ᱟᱵᱚ ᱫᱟᱨᱮ ᱨᱩᱯ ᱨᱮ, ᱥᱟᱹᱨᱤ ᱥᱟᱨᱡᱚᱢ ᱫᱟᱨᱮ ᱨᱩᱯ ᱨᱮ ᱟᱵᱚ ᱚᱸᱰᱮ ᱢᱮᱱᱟᱭᱟ, ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ᱾ ᱱᱚᱣᱟ ᱵᱤᱥᱥᱚ ᱨᱮ ᱱᱩᱠᱩ ᱟᱠᱚᱣᱟᱜ ᱢᱚᱱᱫᱤᱨ ᱢᱚᱥᱡᱤᱫ ᱢᱮᱱᱟᱜᱼᱟ᱾ ᱢᱚᱱᱫᱤᱨ ᱢᱚᱥᱡᱤᱫ ᱡᱚᱛᱚ ᱠᱚ ᱨᱟᱹᱯᱩᱫ ᱪᱟᱵᱟ ᱞᱮᱠᱷᱟᱱ ᱟᱠᱚᱣᱟᱜ ᱫᱷᱚᱨᱢᱚ ᱟᱵᱮᱜᱽ ᱨᱮ ᱦᱚᱭᱛᱳ ᱟᱜᱷᱟᱛ ᱧᱟᱢ ᱮᱱᱟ, ᱠᱤᱱᱛᱩ ᱫᱷᱟᱹᱨᱛᱤ ᱯᱩᱨᱤ ᱨᱮᱱᱟᱜ ᱪᱮᱫ ᱦᱚᱸ ᱵᱟᱝ ᱪᱤᱠᱟᱹᱜᱼᱟ᱾ ᱢᱮᱱᱠᱷᱟᱱ ᱟᱵᱚᱨᱮᱱ ᱵᱚᱸᱜᱟ ᱫᱟᱨᱮ ᱠᱚ ᱢᱟᱜ ᱪᱟᱵᱟ ᱠᱚᱣᱟ, ᱫᱷᱟᱹᱨᱛᱤ ᱚᱪᱚᱞᱚᱜᱼᱟ᱾ ᱚᱠᱥᱤᱡᱮᱱ ᱚᱠᱚᱭ ᱮᱢᱟ? ᱛᱟᱦᱚᱞᱮ ᱚᱱᱟ ᱞᱮᱠᱟᱛᱮ ᱟᱵᱚᱣᱟᱜ ᱡᱟᱦᱟᱸ ᱫᱟᱨᱮ ᱵᱤᱥᱥᱚᱡᱚᱱᱤᱱ, ᱟᱵᱚ ᱡᱟᱦᱟᱸ ᱫᱷᱚᱨᱚᱢ ᱨᱮᱱ ᱯᱩᱡᱟᱨᱤ ᱠᱟᱱᱟ ᱵᱚᱱ, ᱱᱤᱛᱚᱜ ᱵᱤᱥᱥᱚ ᱫᱚᱨᱵᱟᱨ ᱨᱮ ᱡᱚᱠᱷᱚᱱ ᱫᱟᱨᱮ ᱠᱚ ᱢᱟᱜ ᱯᱷᱟᱸᱠᱟ ᱪᱟᱵᱟ ᱠᱮᱫ ᱠᱷᱟᱹᱛᱤᱨ ᱛᱮ ᱯᱚᱨᱤᱵᱮᱥᱵᱤᱫ ᱠᱚ ᱢᱮᱱ ᱫᱟᱠᱚ, "ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱪᱟᱱ, ᱮᱠ ᱜᱟᱪᱷ ᱮᱠ ᱯᱨᱟᱱ ᱦᱮ, ᱜᱟᱪᱷ ᱞᱟᱜᱟᱭᱮ ᱯᱨᱟᱱ ᱵᱟᱪᱟᱭᱮ᱾" ᱱᱚᱣᱟ ᱡᱮ ᱦᱟᱦᱟᱠᱟᱨ ᱦᱩᱭ ᱠᱟᱱᱟ, ᱪᱟᱨᱤᱫᱤᱠᱮ ᱱᱚᱣᱟ ᱠᱚ ᱧᱮᱞ ᱫᱟᱵᱚᱱ ᱛᱚ, ᱤᱭᱟᱹᱭ ᱫᱟᱠᱚ, ᱪᱮᱫᱟᱜ ᱠᱚ ᱞᱟᱹᱭ ᱫᱟ? ᱢᱮᱱᱠᱷᱟᱱ ᱟᱵᱚ ᱦᱚᱲ ᱫᱚ ᱫᱟᱨᱮ ᱵᱟᱵᱚᱱ ᱢᱟᱜᱟ᱾ ᱟᱵᱚ ᱫᱚ ᱫᱟᱨᱮ ᱵᱟᱝ ᱛᱟᱦᱮᱸ ᱞᱮᱱᱠᱷᱟᱱ, ᱚᱱᱟᱛᱮ ᱵᱤᱨ ᱫᱤᱥᱚᱢ ᱨᱮᱵᱚᱱ ᱪᱟᱞᱟᱣ ᱮᱱᱟ᱾ ᱟᱫᱚ ᱟᱵᱚᱣᱟᱜ ᱥᱮᱨᱮᱧ ᱜᱮ ᱢᱮᱱᱟᱜᱼᱟ, "ᱚᱠᱚᱭ ᱢᱟᱭ ᱪᱤᱭᱟᱹ ᱞᱮᱫ ᱦᱚ ᱵᱤᱨ ᱫᱤᱥᱚᱢ ᱫᱚ, ᱚᱠᱚᱭ ᱢᱟᱭ ᱫᱚᱦᱚ ᱞᱮᱫ ᱦᱚ ᱟᱹᱛᱩ ᱨᱮ ᱯᱟᱹᱭᱲᱤ᱾ ᱢᱟᱨᱟᱝ ᱵᱩᱨᱩᱭ ᱪᱤᱭᱟᱹ ᱠᱮᱫ ᱦᱚ ᱵᱤᱨ ᱫᱤᱥᱚᱢ ᱫᱚ, ᱡᱟᱦᱮᱨ ᱮᱨᱟᱭ ᱫᱚᱦᱚ ᱠᱮᱫ ᱦᱚ ᱟᱹᱛᱩ ᱨᱮ ᱯᱟᱹᱭᱲᱤ᱾" ᱛᱟᱦᱚᱞᱮ ᱢᱟᱨᱟᱝ ᱵᱩᱨᱩᱭ ᱪᱤᱭᱟᱹ ᱠᱮᱫᱟ ᱵᱤᱨ ᱫᱤᱥᱚᱢ ᱢᱟᱱᱮ ᱫᱟᱨᱮ ᱫᱤᱥᱚᱢ, ᱫᱟᱨᱮ ᱢᱟᱱᱮ ᱵᱚᱸᱜᱟ᱾ ᱛᱚ ᱚᱱᱟ ᱢᱤᱛᱷᱳᱞᱚᱡᱤ ᱨᱮ ᱟᱵᱚ ᱫᱚ ᱱᱚᱣᱟ ᱡᱟᱦᱟᱸ ᱵᱤᱜᱽᱜᱟᱱ, ᱚᱛᱤ ᱵᱤᱜᱽᱜᱟᱱ ᱢᱟᱱᱚᱥᱤᱠᱚᱛᱟ ᱟᱞᱚ ᱯᱮ ᱩᱰᱩᱠ ᱛᱟᱵᱚᱱᱟ᱾ ᱛᱟᱦᱚᱞᱮ ᱠᱷᱟᱱ ᱥᱚᱢᱟᱡᱽ ᱨᱮ ᱱᱚᱣᱟ ᱟᱞᱚ, ᱵᱟᱨᱭᱟ ᱯᱟᱥᱟᱯᱟᱥᱤ ᱪᱟᱞᱟᱜ ᱠᱟᱱᱟ, ᱵᱤᱜᱽᱜᱟᱱ ᱪᱟᱞᱟᱜ ᱠᱟᱱᱟ, ᱪᱟᱞᱟᱣ ᱦᱚᱪᱚᱱ, ᱫᱷᱚᱨᱚᱢ ᱪᱟᱞᱟᱜ ᱠᱟᱱᱟ, ᱪᱟᱞᱟᱣ ᱦᱚᱪᱚᱱ᱾ ᱫᱷᱚᱨᱢᱤᱭᱚ ᱢᱤᱛᱷᱳᱞᱚᱡᱤ ᱨᱮ ᱦᱚᱲ ᱵᱟᱧᱪᱟᱣ ᱢᱮᱱᱟᱜ ᱠᱚᱣᱟ, ᱵᱤᱜᱽᱜᱟᱱ ᱢᱤᱛᱷᱳᱞᱚᱡᱤ ᱨᱮ ᱦᱚᱭᱛᱳ ᱢᱟᱹᱱᱢᱤ ᱠᱚ ᱵᱟᱧᱪᱟᱜᱼᱟ, ᱠᱤᱱᱛᱩ ᱥᱚᱢᱟᱡᱽ ᱵᱟᱝ ᱵᱟᱧᱪᱟᱜᱼᱟ᱾ ᱴᱷᱤᱠ ᱟᱪᱷᱮ, ᱛᱟᱦᱚᱞᱮ ᱥᱤᱢᱟᱹ ᱦᱟᱱᱛᱮ᱾ ᱚᱱᱟ ᱞᱮᱠᱟᱛᱮ ᱡᱚᱠᱷᱚᱱ ᱯᱨᱚᱛᱛᱮᱠ ᱦᱚᱲ ᱜᱮ, ᱪᱟᱦᱮ ᱦᱤᱱᱫᱩ, ᱱᱩᱠᱩᱣᱟᱜ ᱫᱷᱚᱨᱚᱢ ᱛᱟᱞᱟ ᱛᱮᱜᱮ ᱪᱟᱞᱟᱜ ᱠᱟᱱᱟ᱾ ᱫᱷᱤᱨᱮᱱᱫᱨᱚ ᱵᱤᱜᱽᱜᱟᱱᱤ ᱵᱟᱹᱱᱩᱜ ᱠᱚᱣᱟ ᱥᱮ ᱪᱮᱫ? ᱛᱩᱲᱩᱠᱟᱨ APJ Abdul Kalam, Bharat ᱵᱚᱨᱥᱚ ᱨᱮᱱ ᱡᱚᱛᱚ ᱠᱷᱚᱱᱟᱜ ᱢᱟᱱ ᱤᱡᱽᱡᱚᱛᱠᱟᱨᱤ ᱵᱤᱜᱽᱜᱟᱱᱤ ᱦᱩᱭᱩᱜ ᱠᱟᱱᱟᱭ ᱱᱩᱭ᱾ ᱱᱩᱭ ᱨᱟᱥᱴᱨᱚᱯᱚᱛᱤ ᱠᱚ ᱠᱚᱨᱟᱣ ᱞᱮᱫᱮᱭᱟ, ᱱᱩᱭ ᱚᱴᱚᱞ ᱵᱤᱦᱟᱨᱤ ᱜᱚᱵᱷᱢᱮᱱᱴ ᱮ ᱛᱟᱦᱮᱸ ᱠᱟᱱᱟ᱾ ᱛᱟᱦᱚᱞᱮ ᱱᱩᱭ ᱪᱮᱫ ᱮ ᱪᱤᱠᱟᱹ ᱞᱮᱫᱟ? ᱱᱩᱭ ᱦᱩᱭᱩᱜ ᱠᱟᱱᱟ ᱟᱵᱚ ᱮᱴᱚᱢᱤᱠ ᱮᱱᱟᱨᱡᱤ ᱱᱩᱭ ᱟᱵᱤᱥᱠᱟᱨ ᱞᱮᱫᱟ᱾ ᱛᱚᱵᱮ ᱵᱷᱟᱨᱚᱛ ᱵᱚᱨᱥᱚ ᱢᱤᱫᱴᱟᱝ ᱟᱵᱚ ᱨᱟᱥᱴᱨᱚ ᱥᱚᱝᱜᱷᱚ ᱨᱮ ᱢᱟᱱᱮ ᱯᱟᱣᱟᱨ ᱨᱮᱱᱟᱜ ᱢᱤᱫᱴᱟᱝ ᱤᱭᱟᱹ ᱨᱮ ᱦᱮᱡ ᱞᱮᱱᱟᱭ᱾ ᱱᱩᱭ ᱪᱮᱫ ᱮ ᱪᱤᱠᱟᱹ ᱠᱮᱭᱟ? ᱱᱩᱭᱟᱜ ᱡᱤᱵᱚᱱ ᱰᱟᱸᱰᱟ ᱡᱩᱫᱤ ᱯᱟᱲᱦᱟᱣ ᱤᱭᱟᱹ ᱠᱟᱛᱮ ᱯᱮ ᱧᱮᱞᱟ, ᱯᱷᱚᱞᱳ ᱠᱟᱛᱮ, ᱱᱩᱭ ᱯᱮ ᱵᱮᱲᱟ ᱱᱟᱢᱟᱡᱮ ᱯᱟᱲᱦᱟᱣ ᱠᱚᱜᱼᱟ᱾ ᱩᱱ ᱢᱟᱨᱟᱝ ᱵᱤᱜᱽᱜᱟᱱᱤ ᱱᱟᱢᱟᱡᱮ ᱯᱟᱲᱦᱟᱣ, ᱵᱟᱭ ᱯᱟᱲᱦᱟᱣ ᱞᱮᱱᱠᱷᱟᱱ ᱫᱚ ᱜᱟᱱᱚᱜᱼᱟ? ᱮᱴᱚᱢᱤᱠ ᱮᱱᱟᱨᱡᱤ ᱟᱵᱤᱥᱠᱟᱨ ᱫᱟᱲᱮᱭᱟᱜ ᱠᱟᱱᱟ᱾ ᱛᱟᱦᱚᱞᱮ ᱟᱵᱚ ᱢᱤᱫᱴᱟᱝ ᱡᱟᱦᱟᱸᱭ ᱦᱚᱲ ᱵᱤᱜᱽᱜᱟᱱ ᱯᱮ ᱪᱟᱨᱪᱟᱭᱮᱫ ᱛᱟᱵᱚᱱᱟ, ᱤᱧ ᱫᱚ ᱱᱚᱣᱟ ᱥᱟᱸᱫᱮᱥ ᱜᱮ ᱮᱢᱟ, ᱵᱤᱜᱽᱜᱟᱱ ᱫᱚ ᱵᱤᱜᱽᱜᱟᱱ ᱢᱟᱱᱚᱥᱤᱠᱚᱛᱟ ᱨᱮ ᱪᱟᱞᱟᱜ ᱛᱟᱵᱚᱱ ᱯᱮ᱾ ᱫᱷᱚᱨᱚᱢ ᱯᱟᱹᱦᱩᱲ ᱠᱟᱛᱮ ᱵᱤᱜᱽᱜᱟᱱ ᱫᱚ ᱟᱞᱚᱯᱮ ᱦᱟᱭᱞᱟᱭᱤᱴ ᱛᱟᱵᱚᱱᱟ, ᱟᱵᱚ ᱥᱚᱢᱟᱡᱽ ᱜᱮ ᱵᱟᱹᱲᱤᱡᱚᱜ ᱛᱟᱵᱚᱱᱟ᱾ ᱱᱚᱜᱼᱚ ᱱᱚᱣᱟ ᱠᱟᱛᱷᱟ᱾ ᱛᱚ ᱡᱟᱭᱦᱳᱠ, ᱟᱸᱡᱚᱢ ᱥᱟᱹᱛ ᱠᱮᱜᱼᱟ ᱵᱚᱱ ᱥᱟᱱᱟᱢ ᱫᱤᱥᱚᱢ ᱦᱚᱲ, ᱟᱵᱚᱣᱟᱜ ᱟᱭᱰᱮᱱᱴᱤᱴᱤ ᱵᱟᱧᱪᱟᱣ ᱞᱟᱹᱜᱤᱫ ᱥᱮ ᱟᱵᱚᱣᱟᱜ ᱥᱟᱶᱛᱟ ᱵᱟᱧᱪᱟᱣ ᱞᱟᱹᱜᱤᱫ ᱪᱮᱫ ᱪᱮᱫ ᱠᱟᱹᱢᱤ ᱞᱮᱠ ᱠᱟᱱᱟ ᱟᱨ ᱪᱮᱫ ᱪᱮᱫ ᱠᱟᱹᱢᱤ ᱵᱟᱭ ᱞᱮᱠ ᱠᱟᱱᱟ᱾